ᱦᱟᱹᱨᱭᱟᱹᱲ ᱜᱮ ᱵᱤᱨ ᱫᱤᱥᱚᱢ, ᱵᱤᱨ ᱫᱤᱥᱚᱢ ᱫᱚ ᱫᱟᱨᱮ ᱱᱟᱹᱲᱤ ᱨᱮᱱᱟᱜ ᱜᱮ ᱨᱟᱡᱽᱜᱟᱲ ᱠᱟᱱᱟ᱾ ᱱᱟᱱᱟ ᱦᱩᱱᱟᱹᱨ ᱫᱟᱨᱮ ᱱᱟᱹᱲᱤ ᱛᱮ ᱥᱟᱡᱟᱣ ᱟᱠᱟᱱ, ᱡᱚ ᱵᱟᱦᱟ ᱛᱮ ᱯᱮᱨᱮᱡ ᱟᱠᱟᱱ ᱵᱤᱨ ᱫᱤᱥᱚᱢ᱾ ᱵᱤᱨ ᱨᱮᱱᱟᱜ ᱫᱟᱨᱮ ᱱᱟᱹᱲᱤ ᱫᱚ ᱵᱤᱨ ᱫᱤᱥᱚᱢ ᱦᱚᱲᱟᱜ ᱟᱭᱳ ᱟᱧᱪᱟᱨ ᱞᱮᱠᱟ᱾ ᱤᱧ ᱫᱚ ᱵᱤᱨ ᱫᱤᱥᱚᱢ ᱨᱮ ᱡᱟᱱᱟᱢ ᱠᱟᱛᱮᱫ ᱦᱟᱨᱟ ᱵᱩᱨᱩ ᱟᱠᱟᱱ ᱦᱚᱲ᱾ ᱵᱤᱨ ᱛᱚ ᱵᱤᱨ, ᱮᱠᱟᱞ ᱟᱠᱟᱴ ᱵᱤᱨ, ᱡᱟᱦᱟᱸ ᱥᱮᱫ ᱜᱮᱢ ᱠᱚᱭᱚᱜᱟ, ᱵᱤᱨ ᱫᱟᱨᱮ ᱨᱮᱜᱮ ᱢᱮᱫ ᱫᱚ ᱰᱷᱟᱝᱚᱜ ᱛᱟᱢᱟ᱾ ᱟᱞᱮ ᱫᱚ ᱥᱚᱥᱚᱰᱤ ᱨᱮᱱ ᱦᱚᱲ, ᱮᱠᱮᱱ ᱥᱚᱥᱚ ᱫᱟᱨᱮ ᱛᱮᱜᱮ ᱟᱛᱳ ᱫᱚ ᱩᱭᱩ ᱯᱚᱴᱚᱢ ᱟᱠᱟᱱᱟ᱾ ᱟᱞᱮᱭᱟᱜ ᱜᱩᱲᱦᱟᱹ ᱨᱮᱱᱟᱜ ᱚᱲᱟᱜ, ᱦᱩᱯᱩ ᱠᱟᱴ ᱨᱮᱱᱟᱜ ᱥᱤᱞᱯᱤᱧ ᱛᱟᱞᱮ, ᱡᱮᱞᱮᱧ ᱡᱮᱞᱮᱧ ᱥᱟᱨᱡᱚᱢ ᱞᱚᱫᱷᱲᱟ ᱛᱚᱞ ᱡᱟᱞᱟᱫ ᱠᱟᱛᱮᱫ ᱜᱚᱲᱟᱜ ᱨᱮᱱᱟᱜ ᱚᱲᱟᱜ, ᱜᱚᱲᱟ ᱯᱮᱨᱮᱡ ᱜᱟᱹᱭ ᱰᱟᱝᱨᱟ ᱢᱤᱦᱩ ᱢᱮᱨᱚᱢ ᱠᱚ ᱛᱟᱦᱮᱱᱟ᱾ ᱡᱟᱦᱟᱸ ᱛᱤᱥ ᱠᱚᱨᱮ ᱛᱟᱞᱟ ᱟᱫᱷᱟ ᱧᱤᱫᱟᱹ ᱜᱚᱲᱟ ᱚᱲᱟᱜ ᱨᱮᱱᱟᱜ ᱞᱚᱫᱷᱲᱟ ᱯᱷᱟᱸᱠ ᱛᱮ ᱛᱟᱹᱨᱩᱵ ᱠᱚ ᱩᱭᱩᱝᱟ, ᱵᱚᱛᱚᱨ ᱛᱮ ᱜᱟᱹᱭ ᱰᱟᱝᱨᱟ ᱠᱚ ᱦᱟᱲᱵᱟᱲᱟᱣ ᱜᱚᱫᱚᱜᱼᱟ᱾ ᱤᱧ ᱵᱟᱵᱟ ᱦᱩᱯᱩ ᱥᱤᱞᱯᱤᱧ ᱯᱷᱟᱸᱠ ᱛᱮ ᱠᱚᱭᱚᱜ ᱠᱟᱛᱮᱫ ᱟᱹᱰᱤ ᱡᱳᱨ ᱛᱮ ᱫᱷᱩᱴ ᱫᱷᱩᱴ ᱢᱮᱱ ᱠᱟᱛᱮᱫ ᱥᱚᱵᱚᱫᱮ ᱮᱢᱟ᱾ ᱵᱚᱛᱚᱨ ᱛᱮ ᱚᱲᱟᱜ ᱵᱷᱤᱛᱨᱤ ᱨᱮ ᱡᱚᱛᱚ ᱦᱚᱲᱟᱜ ᱯᱤᱰᱷᱟᱹ ᱪᱚᱢᱠᱟᱜ ᱛᱟᱞᱮᱭᱟ᱾ ᱚᱠᱟ ᱧᱤᱫᱟᱹ ᱛᱟᱹᱨᱩᱵ ᱮ ᱦᱩᱠᱨᱟᱹᱣᱟ, ᱜᱚᱲᱟ ᱛᱚᱞᱞᱟᱴ ᱜᱮ ᱚᱱᱟ ᱠᱚᱞᱠᱚᱞᱟᱣ ᱜᱚᱫᱚᱜᱼᱟ᱾ ᱚᱱᱟ ᱧᱤᱫᱟᱹ ᱫᱚ ᱵᱚᱛᱚᱨ ᱛᱮ ᱚᱠᱚᱭ ᱦᱚᱸ ᱚᱲᱟᱜ ᱵᱷᱤᱛᱨᱤ ᱠᱷᱚᱱ ᱜᱮ ᱵᱟᱝ ᱠᱚ ᱚᱰᱚᱠᱚᱜᱼᱟ᱾ ᱰᱷᱟᱸᱜᱟ ᱰᱷᱩᱝᱨᱤ ᱪᱚᱴ ᱨᱮ ᱛᱮᱞᱦᱮᱡ ᱫᱟᱨᱮ ᱯᱩᱸᱰ ᱜᱮ ᱧᱮᱞᱚᱜᱼᱟ᱾ ᱠᱩᱱᱟᱹᱢᱤ ᱛᱮᱨᱫᱮᱡ ᱢᱟᱨᱥᱟᱞ ᱨᱮ ᱧᱮᱞ ᱠᱟᱛᱮ ᱢᱚᱱᱮ ᱦᱩᱭ ᱜᱚᱫᱚᱜᱼᱟ, ᱚᱠᱚᱭ ᱪᱚᱝ ᱫᱷᱚᱯ ᱫᱷᱚᱯ ᱯᱩᱸᱰ ᱥᱟᱹᱲᱤ ᱛᱮ ᱵᱟᱸᱫᱮ ᱠᱟᱛᱮ ᱛᱤᱸᱜᱩ ᱛᱷᱤᱨ ᱟᱠᱟᱱᱟ᱾ ᱰᱩᱝᱨᱤ ᱯᱩᱨᱩᱵ ᱱᱟᱠᱷᱟ ᱨᱮ ᱮᱠᱮᱱ ᱢᱮᱨᱟᱞ ᱫᱟᱨᱮ, ᱚᱠᱚᱭ ᱥᱟᱹᱨ ᱥᱟᱹᱨ ᱛᱮ ᱨᱚᱦᱚᱭ ᱟᱠᱟᱫ ᱞᱮᱠᱟ ᱧᱮᱞᱚᱜᱼᱟ᱾ ᱡᱷᱤᱱᱤᱠ ᱡᱷᱤᱯᱤᱨ ᱥᱟᱠᱟᱢ ᱥᱟᱨᱟ ᱜᱷᱟᱹᱲᱤᱡ ᱧᱩᱨᱩᱜᱼᱟ᱾ ᱨᱟᱡᱟ ᱯᱟᱦᱟᱲ ᱵᱩᱨᱩ ᱠᱷᱚᱱ ᱯᱚᱪᱷᱤᱢ ᱱᱟᱠᱷᱟ ᱨᱮ ᱫᱷᱚᱲᱫᱷᱚᱲᱤ ᱵᱤᱨ, ᱵᱤᱨ ᱨᱮ ᱟᱹᱰᱤ ᱫᱟᱹᱨᱭᱟᱹ ᱛᱮ ᱡᱮᱯᱮᱫ ᱡᱮᱯᱮᱫ ᱫᱟᱨᱮ ᱢᱮᱱᱟᱜᱼᱟ᱾ ᱵᱤᱨ ᱵᱷᱤᱛᱨᱤ ᱚᱦᱚᱢ ᱵᱚᱞᱚ ᱠᱚᱜᱼᱟ᱾ ᱫᱟᱨᱮ ᱰᱟᱹᱨ ᱦᱚᱸ ᱪᱮᱛᱟᱱ ᱞᱟᱛᱟᱨ ᱥᱟᱠᱟᱢ ᱥᱟᱠᱟᱢ ᱢᱮᱥᱟ ᱟᱠᱟᱱᱟ᱾ ᱫᱤᱱᱚᱢᱟᱱ ᱦᱚᱸ ᱵᱷᱤᱛᱨᱤ ᱫᱚ ᱧᱩᱛ ᱜᱮ ᱧᱮᱞᱚᱜᱼᱟ᱾ ᱵᱮᱲᱟ ᱨᱮᱱᱟᱜ ᱟᱦᱞᱟ ᱵᱟᱝ ᱵᱚᱞᱚᱱᱟ᱾ ᱜᱷᱩᱸᱜᱩ ᱱᱟᱹᱲᱤ ᱡᱟᱦᱟᱸ ᱨᱮ ᱛᱟᱦᱮᱱᱟ, ᱚᱱᱟ ᱞᱟᱛᱟᱨ ᱚᱛ ᱨᱮᱫᱚ ᱜᱟᱨᱫᱩᱢ ᱧᱩᱛ ᱜᱮ ᱛᱟᱦᱮᱱᱟ᱾ ᱵᱤᱨ ᱨᱮᱱᱟᱜ ᱫᱷᱟᱨᱮ ᱫᱷᱟᱨᱮ ᱛᱮ ᱦᱟᱴ ᱫᱟᱨᱮ ᱨᱮ ᱦᱟᱴ ᱵᱟᱦᱟ ᱫᱚ ᱛᱷᱩᱯᱱᱟᱹᱜ ᱛᱷᱩᱯᱱᱟᱹᱜ ᱵᱟᱦᱟ ᱠᱚᱜᱼᱟ᱾ ᱰᱟᱹᱨ ᱨᱮᱱᱟᱜ ᱵᱟᱦᱟ, ᱵᱟᱦᱟ ᱪᱮᱛᱟᱱ ᱵᱟᱦᱟ ᱥᱟᱯᱟᱵ ᱠᱚᱜᱼᱟ, ᱯᱩᱸᱰ ᱜᱮ ᱛᱮᱦᱮ ᱛᱮᱦᱮ ᱯᱩᱨᱩᱭ ᱯᱩᱨᱩᱭ ᱧᱮᱞᱚᱜᱼᱟ᱾ ᱰᱟᱹᱨ ᱠᱚᱨᱮ ᱟᱵ ᱠᱟᱛᱮ ᱪᱮᱬᱮ ᱪᱩᱯᱲᱤ ᱵᱟᱦᱟ ᱨᱟᱥᱟ ᱠᱚ ᱪᱷᱟᱵ ᱡᱚᱝᱟ᱾ ᱧᱮᱞᱮ ᱰᱩᱢᱩᱨ, ᱞᱩᱛᱤ ᱛᱮᱨᱚᱢ, ᱵᱷᱟᱶᱟᱨ ᱠᱚ ᱟᱹᱪᱩᱨ ᱵᱤᱦᱩᱨ ᱜᱩᱱ ᱜᱩᱱ ᱥᱮᱨᱮᱧ ᱟᱛᱮᱫ ᱵᱟᱦᱟ ᱨᱟᱥᱟ ᱠᱚ ᱪᱮᱯᱮᱡ ᱡᱚᱝᱟ᱾ ᱵᱟᱹᱞᱤ ᱡᱩᱲᱤᱭᱟᱹ ᱡᱟᱦᱮᱨ ᱪᱮᱛᱟᱱ ᱴᱷᱮᱱ ᱦᱟᱯᱲᱟᱜ ᱦᱟᱯᱲᱟᱜ ᱥᱟᱨᱡᱚᱢ, ᱢᱟᱛᱠᱚᱢ, ᱟᱛᱱᱟᱜ ᱫᱟᱨᱮ᱾ ᱢᱤᱫ ᱦᱚᱲᱛᱮ ᱚᱦᱚᱢ ᱦᱟᱹᱲᱩᱵ ᱯᱩᱨᱟᱹᱣ ᱠᱮᱭᱟ᱾ ᱫᱟᱨᱮ ᱨᱮᱱᱟᱜ ᱨᱚᱝ ᱠᱚᱦᱚᱸ ᱟᱹᱰᱤ ᱞᱮᱠᱟᱱᱟ᱾ ᱛᱮᱨᱮᱞ ᱫᱟᱨᱮ ᱨᱮᱱᱟᱜ ᱨᱚᱝ ᱦᱮᱸᱫᱮ ᱦᱚᱲ ᱞᱮᱠᱟ ᱦᱮᱸᱫᱮ ᱠᱟᱲᱫᱟᱢ ᱜᱮ᱾ ᱛᱮᱞᱦᱮᱡ ᱫᱟᱨᱮ ᱫᱚ ᱯᱩᱸᱰ ᱦᱟᱨᱛᱟ ᱦᱚᱲ ᱞᱮᱠᱟ ᱯᱩᱸᱰ ᱜᱮ ᱧᱮᱞᱚᱜᱼᱟ᱾ ᱦᱮᱸᱥᱮᱞ ᱫᱟᱨᱮ ᱨᱮᱱᱟᱜ ᱨᱚᱝ ᱢᱟ ᱮᱥᱮᱞ ᱦᱚᱲ ᱞᱮᱠᱟ᱾ ᱢᱩᱨᱜᱟᱹ, ᱠᱟᱰᱨᱩ, ᱨᱩᱦᱤᱱ ᱫᱟᱨᱮ ᱫᱷᱤᱨᱤ ᱛᱮᱢ ᱠᱚᱴᱮᱡ ᱞᱮᱠᱷᱟᱱ ᱟᱨᱟᱜ ᱜᱮ ᱢᱟᱹᱱᱢᱤ ᱢᱟᱭᱟᱢ ᱞᱮᱠᱟ ᱨᱟᱥᱟ ᱛᱮᱫ ᱡᱚᱨᱚᱜᱼᱟ᱾ ᱚᱛ ᱠᱚᱨᱮ ᱪᱮᱫ ᱞᱮᱠᱟᱱ ᱫᱷᱤᱨᱤᱢ ᱧᱮᱞᱟ, ᱯᱩᱸᱰ ᱫᱷᱤᱨᱤ, ᱦᱮᱸᱫᱮ ᱫᱷᱤᱨᱤ, ᱠᱟᱵᱽᱨᱟ ᱠᱚᱴᱟᱜ ᱫᱷᱤᱨᱤ, ᱜᱤᱨᱩ ᱫᱷᱤᱨᱤ ᱪᱷᱩᱲᱭᱟᱹᱣ ᱠᱚᱜᱼᱟ᱾ ᱠᱤᱛᱟᱹ ᱡᱷᱩᱲ ᱞᱮ ᱞᱟᱹᱛᱤᱡ ᱚᱛ ᱨᱮ ᱢᱟᱰᱮᱨ ᱠᱚᱜᱼᱟ᱾ ᱠᱤᱛᱟᱹ ᱵᱤᱞᱤ ᱡᱷᱟᱢᱠᱟ ᱡᱷᱟᱹᱠᱩᱨ ᱧᱚᱜᱚᱨ ᱧᱚᱜᱚᱨ ᱧᱮᱞᱚᱜᱼᱟ᱾ ᱩᱥᱩᱞ ᱩᱥᱩᱞ ᱥᱮᱬᱟ ᱥᱮᱬᱟ ᱥᱟᱨᱡᱚᱢ ᱞᱚᱯᱚᱝ ᱫᱟᱨᱮ ᱨᱮᱱᱟᱜ ᱠᱷᱚᱠᱨᱚ ᱠᱚᱨᱮ ᱢᱤᱨᱩ ᱪᱮᱬᱮ ᱠᱚ ᱛᱟᱦᱮᱱᱟ᱾ ᱯᱟᱡᱷᱟᱲ ᱠᱮᱦᱮ ᱠᱚᱦᱚᱸ ᱠᱚ ᱛᱩᱠᱟᱹᱭᱟ᱾ ᱫᱟᱨᱮ ᱨᱮᱱᱟᱜ ᱠᱷᱚᱠᱨᱚ ᱵᱷᱤᱛᱨᱤ ᱛᱩᱠᱟᱹ ᱨᱮ ᱪᱮᱬᱮ ᱫᱚ ᱟᱹᱰᱤ ᱟᱨᱟᱢ ᱨᱮᱠᱚ ᱛᱟᱦᱮᱱᱟ᱾ ᱞᱚᱞᱚ ᱥᱤᱛᱩᱝ ᱫᱤᱱ ᱦᱚᱸ ᱨᱮᱭᱟᱲ ᱜᱮ, ᱨᱮᱭᱟᱲ ᱨᱟᱵᱟᱝ ᱫᱤᱱ ᱦᱚᱸ ᱞᱚᱞᱚ ᱜᱮᱠᱚ ᱛᱟᱦᱮᱱᱟ᱾ ᱪᱮᱬᱮ ᱫᱚ ᱫᱟᱨᱮ ᱜᱮ ᱛᱟᱠᱚ ᱚᱲᱟᱜ ᱫᱩᱣᱟᱹᱨ᱾ ᱱᱟᱱᱟ ᱦᱩᱱᱟᱹᱨ ᱪᱮᱬᱮ ᱠᱚᱣᱟᱜ ᱪᱮᱨᱚ ᱵᱮᱨᱚ ᱛᱮ ᱵᱤᱨ ᱫᱚ ᱟᱸᱫᱳᱲ ᱠᱚᱜᱼᱟ᱾ ᱞᱟᱝᱛᱤᱛᱤ ᱪᱮᱬᱮᱭᱟᱜ ᱱᱟᱱᱦᱟ ᱱᱟᱱᱦᱟ ᱢᱤᱫ ᱢᱚᱠᱟ ᱜᱟᱱ ᱯᱩᱸᱰ ᱜᱮ ᱪᱩᱯᱤ ᱧᱮᱞ ᱠᱟᱛᱮᱫ ᱢᱚᱱᱮ ᱦᱩᱭ ᱜᱚᱫᱚᱜᱼᱟ, ᱚᱠᱚᱭ ᱪᱚᱝ ᱡᱟᱹᱱᱤᱡ ᱠᱟᱜᱚᱡᱽ ᱛᱟᱱᱟᱜ ᱜᱮᱠᱚ ᱞᱟᱴᱷᱟ ᱟᱠᱟᱫᱮᱭᱟ᱾ ᱢᱟᱨᱟᱜ ᱪᱮᱬᱮᱭᱟᱜ ᱦᱤᱭᱳ ᱛᱮ ᱜᱚᱴᱟ ᱵᱤᱨ ᱪᱚᱦᱚᱞ ᱜᱚᱫᱚᱜᱼᱟ᱾ ᱢᱟᱨᱟᱜ ᱪᱮᱬᱮᱭᱟᱜ ᱤᱞ ᱴᱷᱮᱱ ᱢᱟᱹᱱᱢᱤᱭᱟᱜ ᱡᱷᱚᱛᱚ ᱥᱤᱨᱡᱚᱱ ᱜᱮ ᱢᱩᱞᱟᱹᱭᱤᱱ ᱩᱛᱟᱹᱨ ᱜᱚᱫᱚᱜᱼᱟ᱾ ᱢᱮᱢᱮᱱ ᱜᱮ ᱥᱟᱱᱟ ᱜᱚᱫ ᱢᱮᱭᱟ, ᱦᱮᱸᱫᱟ ᱦᱳ ᱥᱤᱥᱤᱨᱡᱟᱹᱣᱤᱡ ᱴᱷᱟᱹᱠᱩᱨ ᱜᱚᱸᱥᱟᱭ, ᱟᱢᱟᱜ ᱥᱤᱨᱡᱚᱱ ᱜᱮ ᱡᱚᱠᱷᱚᱱ ᱱᱩᱱᱟᱹᱜ ᱱᱟᱯᱟᱭ ᱛᱟᱢᱟ, ᱛᱟᱦᱞᱮ ᱟᱢ ᱫᱚ ᱡᱟᱹᱱᱤᱡ ᱟᱨᱦᱚᱸ ᱛᱤᱱᱟᱹᱜ ᱪᱚᱝ ᱮᱢ ᱱᱟᱯᱟᱭᱟ᱾ ᱮᱦᱳ ᱴᱷᱟᱹᱠᱩᱨ ᱜᱚᱸᱥᱟᱭ, ᱟᱢ ᱴᱷᱮᱱ ᱟᱹᱰᱤ ᱜᱮ ᱱᱮᱦᱚᱨ ᱟᱨᱚᱡᱚᱜ ᱠᱟᱹᱱᱟᱹᱧ, ᱫᱟᱭᱟ ᱠᱟᱛᱮᱫ ᱟᱢ ᱧᱮᱞ ᱢᱮ ᱞᱟᱹᱜᱤᱫ ᱢᱮᱫ ᱛᱤᱧ ᱫᱚ ᱫᱮᱱ ᱥᱮ ᱵᱩᱥᱟᱹᱲ ᱠᱟᱹᱛᱤᱧ ᱢᱮ᱾ ᱮᱦᱳ ᱢᱟᱦᱟᱥᱩᱱᱫᱚᱨ, ᱟᱢᱟᱜ ᱢᱩᱴᱷᱟᱹᱱ ᱤᱧ ᱫᱚ ᱧᱮᱧᱮᱞ ᱥᱟᱱᱟᱧᱟ᱾ ᱥᱟᱨᱡᱚᱢ ᱫᱟᱨᱮ ᱰᱷᱟᱞᱠᱟᱜ ᱥᱟᱠᱟᱢ ᱦᱮᱢᱟᱞ ᱩᱢᱩᱞ ᱟᱛᱮ ᱪᱟᱸᱫᱮᱲ ᱠᱚᱜᱼᱟ᱾ ᱯᱷᱟᱹᱜᱩᱱ ᱵᱚᱸᱜᱟ ᱯᱩᱸᱰ ᱜᱮ ᱯᱩᱨᱩᱭ ᱯᱩᱨᱩᱭ ᱵᱟᱦᱟᱜᱼᱟ᱾ ᱥᱟᱨᱡᱚᱢ ᱵᱟᱦᱟ ᱵᱮᱜᱚᱨ ᱵᱟᱦᱟ ᱵᱚᱸᱜᱟ ᱵᱟᱝ ᱜᱟᱱᱚᱜᱼᱟ᱾ ᱵᱤᱨ ᱫᱤᱥᱚᱢ ᱦᱚᱲ ᱫᱚ ᱥᱟᱨᱡᱚᱢ ᱥᱟᱠᱟᱢ ᱨᱮᱱᱟᱜ ᱯᱷᱩᱲᱩᱜ ᱯᱟᱛᱲᱟ ᱨᱮ ᱫᱟᱠᱟ ᱠᱚ ᱡᱚᱢᱟ᱾ ᱢᱟᱜᱽ ᱥᱤᱢ ᱵᱚᱸᱜᱟ ᱵᱟᱦᱟ ᱵᱚᱸᱜᱟ ᱨᱮ ᱥᱳᱲᱮ ᱡᱚᱢ ᱨᱮᱫᱚ ᱠᱚ ᱥᱟᱨᱛᱟᱞᱟ᱾ ᱵᱤᱨ ᱨᱮᱱᱟᱜ ᱡᱚ ᱵᱤᱞᱤ, ᱛᱮᱨᱮᱞ, ᱛᱟᱨᱚᱵ, ᱢᱮᱨᱞᱮᱡ, ᱵᱷᱩᱸᱰᱨᱩ ᱵᱤᱞᱤ, ᱵᱤᱨ ᱠᱷᱚᱱ ᱩᱫ ᱯᱩᱴᱠᱟᱹ ᱥᱮᱯᱮᱧ ᱟᱹᱜᱩᱭ ᱞᱟᱹᱜᱤᱫ ᱫᱚᱠᱚ ᱠᱷᱟᱞᱟᱜᱟ᱾ ᱡᱚᱱᱰᱨᱟ, ᱜᱩᱸᱫᱽᱞᱤ, ᱡᱟᱱᱦᱮ ᱫᱟᱜ ᱢᱟᱹᱰᱤ ᱧᱩᱭ ᱞᱟᱹᱜᱤᱫ ᱫᱚᱠᱚ ᱪᱩᱠᱲᱩᱡᱟ᱾ ᱯᱷᱩᱲᱩᱜ ᱦᱚᱸ ᱛᱤᱱᱟᱹᱜ ᱨᱚᱠᱚᱢ ᱨᱮᱱᱟᱜ᱾ ᱦᱟᱺᱰᱤ ᱧᱩ ᱯᱷᱩᱲᱩᱜ ᱫᱚ ᱥᱟᱠᱟᱢ ᱨᱮᱱᱟᱜ ᱥᱤᱨ ᱵᱟᱱᱟᱨ ᱫᱷᱟᱨᱮ ᱠᱚ ᱯᱟᱹᱴᱤ ᱛᱟᱵᱟ᱾ ᱵᱚᱸᱜᱟᱭ ᱞᱟᱹᱜᱤᱫ ᱦᱟᱺᱰᱤ ᱪᱚᱰᱚᱨ ᱯᱷᱩᱲᱩᱜ ᱫᱚ ᱤᱪᱟᱹᱜ ᱪᱟᱨᱮᱡ ᱛᱮ ᱥᱟᱠᱟᱢ ᱥᱤᱨ ᱨᱮᱱᱟᱜ ᱢᱤᱫ ᱫᱷᱟᱨᱮ ᱜᱮᱠᱚ ᱯᱟᱹᱴᱤᱭᱟ᱾ ᱥᱩᱱᱩᱢ ᱥᱤᱸᱫᱩᱨ ᱵᱚᱸᱜᱟᱭ ᱨᱮᱱᱟᱜ ᱯᱷᱩᱲᱩᱜ ᱫᱚ ᱦᱚᱨᱚ ᱪᱩᱯᱤ ᱠᱟᱛᱮ ᱠᱩᱞᱟᱹᱭ ᱞᱩᱛᱩᱨ ᱞᱮᱠᱟ ᱢᱤᱫᱴᱟᱝ ᱥᱟᱠᱟᱢ ᱜᱮᱠᱚ ᱯᱟᱹᱴᱤᱭᱟ᱾ ᱥᱩᱱᱩᱢ ᱥᱟᱥᱟᱝ ᱚᱡᱚᱜ ᱡᱟᱯᱟᱜ ᱜᱤᱨᱟᱹ ᱵᱷᱮᱡᱟᱭ ᱨᱮᱱᱟᱜ ᱯᱷᱩᱲᱩᱜ ᱫᱚ ᱵᱟᱨᱭᱟ ᱥᱟᱠᱟᱢ ᱨᱮᱱᱟᱜ ᱰᱚᱜᱽ ᱛᱮᱫ ᱟᱲᱟᱜ ᱠᱟᱛᱮ ᱠᱚ ᱯᱟᱹᱴᱤᱭᱟ, ᱵᱟᱝ ᱠᱚ ᱞᱟᱹᱴᱩᱢᱟ᱾ ᱟᱵᱚ ᱥᱟᱱᱛᱟᱲ ᱥᱚᱢᱟᱡᱽ ᱨᱮᱱᱟᱜ ᱱᱮᱢᱟᱪᱟᱨ ᱯᱷᱩᱲᱩᱜ ᱢᱩᱴᱷᱟᱹᱱ ᱧᱮᱞ ᱠᱟᱛᱮ ᱜᱮ ᱡᱷᱚᱛᱚ ᱦᱚᱲ ᱠᱚ ᱵᱩᱡᱷᱟᱹᱣ ᱧᱟᱢᱟ ᱚᱠᱟ ᱴᱷᱮᱱ ᱪᱮᱫ ᱞᱟᱹᱠ ᱨᱮᱱᱟᱜ ᱯᱷᱩᱲᱩᱜ ᱠᱟᱱᱟ ᱢᱮᱱᱛᱮ᱾ ᱟᱨ ᱡᱤᱞ ᱵᱷᱟᱹᱡᱤ ᱡᱚᱢ ᱞᱟᱹᱜᱤᱫ ᱫᱚᱠᱚ ᱵᱟᱱᱛᱩᱡᱟ᱾ ᱨᱟᱱᱤ ᱯᱟᱦᱟᱲ ᱵᱩᱨᱩ ᱫᱚ ᱠᱷᱟᱹᱨᱟᱹᱭ ᱨᱮ ᱩᱵ ᱟᱠᱟᱫ ᱦᱩᱲᱩ ᱞᱮᱠᱟ ᱪᱩᱱᱫᱩ ᱵᱩᱨᱩ ᱜᱮ ᱧᱮᱞᱚᱜᱼᱟ᱾ ᱵᱩᱨᱩ ᱪᱚᱴᱮᱢ ᱫᱮᱡᱚᱜᱼᱟ, ᱜᱚᱱᱴᱷᱮ ᱪᱟᱯᱚ ᱪᱟᱯᱚ ᱛᱮ, ᱫᱟᱨᱮ ᱰᱟᱹᱨ ᱨᱟᱪᱟᱜ ᱨᱟᱪᱟᱜ ᱛᱮ᱾ ᱨᱟᱡᱟ ᱯᱟᱦᱟᱲ ᱵᱩᱨᱩ ᱪᱚᱴ ᱠᱷᱚᱱ ᱥᱮᱨᱮᱧ ᱥᱚᱠᱲᱟ ᱟᱹᱛᱩ ᱨᱮᱱᱟᱜ ᱚᱲᱟᱜ ᱠᱚᱫᱚ ᱠᱟᱹᱴᱤᱡ ᱠᱟᱹᱴᱤᱡ ᱧᱮᱞᱚᱜᱼᱟ᱾ ᱱᱚᱣᱟ ᱵᱟᱨ ᱵᱩᱨᱩ ᱠᱤᱱ ᱞᱚᱫᱟᱢ ᱨᱮ ᱢᱮᱱᱟᱜᱼᱟ ᱯᱷᱩᱞᱡᱷᱳᱨ ᱵᱤᱨ᱾ ᱨᱟᱡᱟ ᱯᱟᱦᱟᱲ ᱵᱩᱨᱩ ᱪᱮᱛᱟᱱ ᱫᱷᱤᱨᱤ ᱪᱟᱹᱴᱟᱹᱱᱤ ᱞᱟᱛᱟᱨ ᱠᱷᱚᱱ ᱡᱷᱟᱨᱱᱟ ᱫᱟᱜ ᱫᱚᱱ ᱫᱚᱱ ᱛᱮ ᱵᱩᱨᱩ ᱞᱚᱫᱟᱢ ᱯᱷᱩᱞᱡᱷᱳᱨ ᱨᱮ ᱟᱬᱜᱚᱱᱟ᱾ ᱚᱱᱟ ᱫᱟᱜ ᱛᱮ ᱯᱷᱩᱞᱡᱷᱳᱨ ᱨᱮᱱᱟᱜ ᱫᱚᱞᱫᱚᱞᱤ ᱫᱟᱨᱦᱟ ᱛᱮᱭᱟᱨ ᱟᱠᱟᱱᱟ᱾ ᱵᱩᱨᱩ ᱪᱮᱛᱟᱱ ᱠᱷᱚᱱ ᱫᱟᱜ ᱡᱚᱠᱷᱚᱱ ᱫᱚᱱ ᱟᱬᱜᱚᱱᱟ, ᱥᱤᱛᱩᱝ ᱨᱮᱱᱟᱜ ᱛᱟᱨᱟᱥ ᱛᱮ ᱦᱤᱨᱟᱹ ᱢᱩᱠᱛᱟᱹ ᱞᱮᱠᱟ ᱧᱮᱞᱚᱜᱼᱟ᱾ ᱚᱸᱰᱮᱱᱟᱜ ᱦᱚᱭ ᱦᱤᱸᱥᱤᱫ ᱦᱚᱸ ᱨᱮᱭᱟᱲ ᱜᱮ ᱜᱩᱨᱞᱟᱹᱣ ᱵᱟᱲᱟᱭᱟ᱾ ᱪᱟᱹᱣᱦᱟᱹᱫᱤ ᱜᱮ ᱵᱤᱨ ᱵᱩᱨᱩ, ᱚᱱᱟ ᱛᱟᱞᱟᱨᱮ ᱯᱷᱩᱞᱡᱷᱳᱨ᱾ ᱯᱷᱩᱞᱡᱷᱳᱨ ᱫᱚᱞᱫᱚᱞᱤ ᱫᱟᱨᱦᱟ ᱵᱮᱰᱟ ᱫᱷᱟᱨᱮ ᱫᱷᱟᱨᱮ ᱛᱮ ᱠᱷᱮᱛ ᱠᱚ ᱵᱮᱱᱟᱣ ᱟᱠᱟᱫᱟ᱾ ᱡᱷᱮᱸᱴ ᱵᱚᱸᱜᱟ ᱠᱷᱮᱛ ᱨᱮ ᱦᱩᱲᱩ ᱛᱚᱞᱟ ᱠᱚ ᱜᱤᱰᱤᱭᱟ᱾ ᱞᱮᱜᱮᱡ ᱞᱮᱜᱮᱡ ᱦᱩᱲᱩ ᱛᱚᱞᱟ ᱡᱚᱢ ᱞᱟᱹᱜᱤᱫ ᱵᱤᱨ ᱨᱮᱱ ᱥᱤᱢ ᱠᱩᱞᱟᱹᱭ ᱠᱚ ᱟᱬᱜᱚᱱᱟ᱾ ᱟᱞᱮ ᱟᱛᱳ ᱨᱮ ᱛᱷᱚᱲᱚ ᱫᱟᱫᱟ ᱟᱜ ᱫᱚᱢᱮ ᱥᱤᱢ ᱯᱟᱹᱥᱤ, ᱠᱩᱞᱟᱹᱭ ᱯᱟᱹᱥᱤ ᱢᱮᱱᱟᱜ ᱛᱟᱭᱟ᱾ ᱢᱤᱫ ᱫᱷᱟᱣ ᱯᱷᱩᱞᱡᱷᱳᱨ ᱨᱮᱱᱟᱜ ᱠᱷᱮᱛ ᱨᱮ ᱥᱤᱢ ᱯᱟᱹᱥᱤ ᱞᱮ ᱥᱮᱱ ᱟᱠᱟᱱᱟ᱾ ᱛᱟᱨᱟᱥᱤᱧ ᱵᱮᱲᱟ ᱨᱮᱜᱮ ᱠᱷᱮᱛ ᱫᱷᱟᱨᱮ ᱫᱷᱟᱨᱮ ᱛᱮ ᱯᱟᱹᱥᱤ ᱞᱮ ᱚᱰᱟᱣ ᱠᱮᱫᱟ ᱟᱨ ᱟᱞᱮ ᱫᱚ ᱫᱟᱨᱦᱟ ᱨᱮᱱᱟᱜ ᱫᱷᱟᱥᱱᱟ ᱫᱟᱨᱮ ᱨᱮ ᱢᱮᱱᱟᱜ ᱟᱹᱰᱤ ᱩᱥᱩᱞ ᱟᱛᱱᱟᱜ ᱫᱟᱨᱮ ᱪᱮᱛᱟᱱ ᱪᱟᱝᱲᱟ ᱴᱷᱮᱱ ᱫᱮᱡ ᱠᱟᱛᱮ ᱞᱮ ᱫᱩᱲᱩᱵ ᱛᱷᱤᱨ ᱟᱠᱟᱱᱟ᱾ ᱛᱚᱛᱱᱚᱯᱟᱜ ᱫᱟᱨᱮ ᱟᱨ ᱟᱛᱱᱟᱜ ᱫᱟᱨᱮ ᱢᱤᱫ ᱯᱟᱱᱛᱮ ᱨᱮ ᱛᱤᱸᱜᱩ ᱢᱮᱱᱟᱜᱼᱟ᱾ ᱪᱟᱝᱲᱟ ᱪᱮᱛᱟᱱ ᱨᱮ ᱯᱚᱨᱟᱱ ᱱᱟᱹᱲᱤ ᱱᱚᱝᱠᱟ ᱫᱟᱞᱚᱵ ᱮᱥᱮᱫ ᱟᱠᱟᱱᱟ, ᱢᱤᱫ ᱟᱪᱷᱲᱟ ᱫᱟᱜ ᱦᱚᱸᱭ ᱧᱮᱞ ᱯᱟᱨᱚᱢᱟ, ᱱᱩᱱᱟᱹᱜ ᱫᱟᱹᱨᱭᱟᱹ ᱛᱮ ᱫᱟᱵ ᱟᱠᱟᱱᱟ᱾ ᱛᱟᱨᱟᱥᱤᱧ ᱵᱮᱲᱟ ᱛᱮ ᱧᱮᱞ ᱠᱚᱣᱟᱞᱮ ᱵᱟᱨ ᱵᱩᱨᱩ ᱥᱮᱡ ᱠᱷᱚᱱ ᱡᱷᱟᱲ ᱡᱷᱟᱲ ᱵᱤᱨ ᱥᱤᱢ, ᱠᱩᱞᱟᱹᱭ, ᱢᱟᱨᱟᱜ ᱠᱚ ᱟᱬᱜᱚ ᱦᱮᱡ ᱮᱱᱟ᱾ ᱢᱤᱫ ᱜᱷᱟᱹᱲᱤᱡ ᱛᱟᱭᱚᱢ ᱠᱷᱟᱱ ᱜᱮ ᱢᱤᱫ ᱫᱚᱞ ᱦᱚᱨᱤᱱ ᱠᱚ ᱟᱬᱜᱚ ᱦᱮᱡ ᱮᱱᱟ᱾ ᱦᱩᱲᱩ ᱛᱚᱞᱟ ᱨᱮᱠᱚ ᱟᱹᱛᱤᱧ ᱠᱟᱱᱟ᱾ ᱥᱤᱢ ᱦᱚᱸ ᱛᱚᱞᱟ ᱠᱷᱮᱛ ᱫᱷᱟᱨᱮ ᱨᱮᱱᱟᱜ ᱥᱤ ᱞᱟᱹᱦᱩᱫ ᱦᱟᱥᱟ ᱨᱮ ᱚᱵᱚᱨ ᱠᱟᱛᱮ ᱫᱚᱢᱮ ᱞᱩᱵᱩᱭ ᱦᱟᱥᱟ ᱠᱚ ᱮᱨ ᱡᱚᱝ ᱠᱟᱱᱟ᱾ ᱧᱮᱞ ᱠᱤᱱᱟᱞᱮ ᱵᱟᱨᱭᱟ ᱦᱚᱨᱤᱱ ᱪᱟᱹᱲᱩᱵ ᱪᱟᱹᱲᱩᱵ ᱫᱚᱱ ᱟᱛᱮ ᱫᱚᱢᱮ ᱠᱤᱱ ᱨᱚᱯᱚᱜ ᱠᱟᱱᱟ᱾ ᱩᱱᱠᱤᱱᱟᱜ ᱡᱟᱸᱜᱟ ᱛᱮ ᱡᱷᱚᱛᱚ ᱯᱟᱹᱥᱤ ᱜᱮ ᱜᱩᱴᱭᱟᱹᱣ ᱪᱟᱵᱟᱭᱮᱱᱟ᱾ ᱨᱚᱯᱚᱜ ᱛᱮ ᱛᱚᱞᱟ ᱜᱟᱹᱰᱤ ᱜᱮᱠᱤᱱ ᱰᱤᱜᱽᱞᱟᱹ ᱰᱤᱜᱽᱞᱤ ᱠᱮᱫᱟ᱾ ᱟᱞᱮ ᱯᱮ ᱦᱚᱲᱟᱜ ᱢᱮᱫ ᱢᱤᱫ ᱮᱛᱚᱢ ᱞᱮ ᱠᱚᱭᱚᱜ ᱛᱷᱤᱨ ᱟᱠᱟᱫᱟ᱾ ᱵᱮᱲᱟ ᱪᱟᱠ ᱨᱮ ᱵᱟᱹᱭᱥᱟᱹᱣ ᱥᱟᱶ ᱥᱟᱶᱛᱮ ᱧᱮᱞ ᱠᱚᱣᱟᱞᱮ ᱯᱮᱭᱟ ᱥᱚᱱᱟ ᱪᱤᱛᱟᱹ ᱛᱟᱹᱨᱩᱵ ᱨᱟᱱᱤ ᱯᱟᱦᱟᱲ ᱵᱩᱨᱩ ᱥᱮᱡ ᱠᱷᱚᱱ ᱫᱟᱞᱜᱟᱢ ᱫᱩᱞᱜᱩᱢ ᱠᱚ ᱟᱬᱜᱚ ᱦᱮᱡ ᱮᱱᱟ᱾ ᱢᱤᱫ ᱜᱷᱟᱹᱲᱤᱡ ᱛᱟᱭᱱᱚᱢ ᱥᱚᱨ ᱥᱚᱨ ᱥᱟᱰᱮ ᱞᱮ ᱟᱸᱡᱚᱢ ᱠᱮᱫᱟ᱾ ᱧᱮᱞ ᱠᱚᱣᱟᱞᱮ ᱢᱚᱬᱮ ᱜᱚᱴᱟᱝ ᱦᱟᱹᱛᱤ ᱫᱟᱨᱦᱟ ᱨᱮᱱᱟᱜ ᱫᱟᱜ ᱥᱩᱨ ᱛᱮ ᱧᱩ ᱠᱟᱛᱮ ᱟᱨᱦᱚᱸ ᱵᱤᱨ ᱥᱮᱫ ᱠᱚ ᱨᱟᱠᱟᱵ ᱥᱮᱱ ᱮᱱᱟ᱾ ᱧᱮᱞ ᱧᱮᱞ ᱛᱮ ᱵᱤᱨ ᱵᱩᱨᱩ ᱨᱮᱱᱟᱜ ᱦᱚᱲᱢᱚ ᱨᱮ ᱛᱮᱨᱫᱮᱡ ᱧᱤᱫᱟᱹ ᱟᱬᱜᱚ ᱦᱮᱡ ᱮᱱᱟ᱾ ᱨᱟᱡᱟ ᱯᱟᱦᱟᱲ, ᱨᱟᱱᱤ ᱯᱟᱦᱟᱲ ᱨᱮᱱ ᱜᱤᱨᱟᱹᱵᱟᱹᱥᱤ ᱡᱷᱚᱛᱚ ᱡᱤᱵᱽ ᱡᱤᱭᱟᱹᱞᱤ ᱯᱷᱩᱞᱡᱷᱳᱨ ᱵᱮᱰᱟ ᱨᱮᱠᱚ ᱡᱟᱣᱨᱟ ᱟᱠᱟᱱᱟ᱾ ᱩᱱᱠᱩ ᱧᱮᱞ ᱠᱟᱛᱮ ᱟᱞᱮ ᱯᱮ ᱦᱚᱲ ᱫᱟᱨᱮ ᱪᱮᱛᱟᱱ ᱠᱷᱚᱱ ᱟᱬᱜᱚᱱ ᱨᱮᱱᱟᱜ ᱥᱟᱦᱚᱥ ᱜᱮ ᱵᱟᱝ ᱦᱩᱭ ᱞᱮᱱ ᱛᱟᱞᱮᱭᱟ᱾ ᱛᱤᱱᱟᱹᱜ ᱜᱮ ᱧᱤᱫᱟᱹᱜ ᱠᱟᱱᱟ, ᱩᱱᱟᱹᱜ ᱜᱮ ᱵᱩᱨᱩ ᱫᱟᱸᱫᱷᱮᱨ ᱠᱷᱚᱱ ᱡᱤᱵᱽ ᱡᱤᱭᱟᱹᱞᱤ ᱠᱚ ᱟᱬᱜᱚ ᱦᱤᱡᱩᱜ ᱠᱟᱱᱟ᱾ ᱛᱩᱭᱩ, ᱠᱷᱤᱠᱲᱤ, ᱦᱟᱰᱜᱟᱨ ᱦᱚᱸ ᱫᱚᱢᱮ ᱠᱚ ᱧᱮᱞ ᱮᱱᱟ᱾ ᱛᱟᱹᱨᱩᱵ ᱪᱟᱴᱚᱜ ᱪᱟᱴᱚᱜ ᱛᱮ ᱫᱟᱜ ᱧᱩ ᱠᱟᱛᱮ ᱵᱮᱰᱟ ᱨᱮ ᱠᱷᱮᱞ ᱠᱚ ᱮᱦᱚᱵ ᱠᱮᱫᱟ᱾ ᱚᱛ ᱨᱮ ᱪᱩᱯᱤ ᱛᱟᱣᱟᱜ ᱠᱟᱛᱮ ᱚᱸᱵᱟᱜ ᱤᱠᱲᱩᱢ ᱠᱚ ᱠᱷᱤᱞᱰᱩ ᱠᱟᱱᱟ᱾ ᱨᱟᱡᱟ ᱯᱟᱦᱟᱲ, ᱨᱟᱱᱤ ᱯᱟᱦᱟᱲ ᱡᱮᱱᱚ ᱟᱹᱠᱤᱱ ᱨᱮᱱ ᱯᱨᱚᱡᱟ ᱠᱤᱱ ᱡᱟᱣᱨᱟ ᱟᱠᱟᱫ ᱠᱚᱣᱟ᱾ ᱫᱤᱱᱚᱢᱟᱱ ᱞᱮᱠᱟ ᱰᱤᱜᱽ ᱰᱤᱜᱽ ᱛᱮᱨᱫᱮᱡ ᱛᱮ ᱜᱚᱴᱟ ᱜᱮ ᱧᱮᱞᱚᱜ ᱠᱟᱱᱟ᱾ ᱛᱟᱹᱨᱩᱵ ᱧᱮᱞᱛᱮ ᱦᱚᱨᱤᱱ ᱵᱟᱝ ᱠᱚ ᱫᱟᱹᱲ ᱞᱮᱫᱟ᱾ ᱡᱷᱚᱛᱚ ᱡᱤᱵᱽ ᱡᱤᱭᱟᱹᱞᱤ ᱟᱯᱟᱱ ᱟᱹᱯᱤᱱ ᱨᱟᱹᱥᱠᱟᱹ ᱨᱮᱠᱚ ᱢᱟᱛᱟᱣ ᱟᱠᱟᱱᱟ᱾ ᱦᱟᱰᱜᱟᱨ ᱟᱠᱚᱨᱮᱱ ᱦᱚᱯᱚᱱ ᱟᱛᱮ ᱱᱚᱝᱠᱟ ᱠᱚ ᱠᱷᱤᱞᱰᱩ ᱠᱟᱱᱟ, ᱦᱚᱯᱚᱱ ᱜᱮᱨ ᱠᱟᱛᱮ ᱤᱨᱪᱤ ᱜᱚᱫ ᱠᱟᱠᱚ ᱠᱟᱱᱟ ᱠᱚ, ᱟᱨᱦᱚᱸ ᱫᱟᱹᱲ ᱥᱮᱱ ᱠᱟᱛᱮ ᱡᱟᱸᱜᱟ ᱛᱮ ᱜᱟᱹᱫᱩᱡ ᱠᱟᱛᱮ ᱥᱚᱦᱟᱜᱮᱫ ᱠᱚᱣᱟ ᱠᱚ᱾ ᱚᱠᱚᱭ ᱫᱚ ᱞᱩᱞᱩ ᱯᱩᱛᱩ ᱫᱮᱭᱟ ᱨᱮ ᱜᱩᱜᱩ ᱠᱟᱛᱮ ᱦᱚᱲᱢᱚ ᱦᱤᱞᱟᱹᱣ ᱟᱛᱮ ᱠᱚ ᱫᱚᱱ ᱠᱟᱱᱟ᱾ ᱢᱤᱫ ᱧᱤᱫᱟᱹ ᱟᱯᱚᱱ ᱠᱩᱥᱤ ᱠᱚ ᱠᱷᱮᱞ ᱠᱮᱫᱟ᱾ ᱵᱤᱨ ᱡᱤᱭᱟᱹᱞᱤ ᱛᱟᱞᱟᱨᱮ ᱟᱠᱚᱨᱮᱱ ᱠᱟᱹᱴᱤᱡ ᱠᱟᱹᱴᱤᱡ ᱦᱚᱯᱚᱱ ᱴᱷᱮᱱ ᱱᱩᱱᱟᱹᱜ ᱞᱩᱞᱩ ᱵᱟᱹᱪᱩ ᱫᱩᱞᱟᱹᱲ ᱧᱮᱞ ᱠᱟᱛᱮ ᱦᱟᱦᱟᱲᱟ ᱩᱛᱟᱹᱨ ᱮᱱᱟᱹᱧ᱾ ᱵᱷᱳᱨ ᱵᱷᱳᱨ ᱛᱮ ᱡᱚᱛᱚ ᱡᱤᱵᱽ ᱡᱤᱭᱟᱹᱞᱤ ᱵᱩᱨᱩ ᱥᱮᱡ ᱠᱚ ᱨᱟᱠᱟᱵ ᱥᱮᱱ ᱮᱱᱟ᱾ ᱵᱮᱲᱟ ᱨᱟᱠᱟᱵ ᱨᱟᱠᱟᱵᱚᱜ ᱡᱚᱦᱚᱜ ᱟᱞᱮ ᱦᱚᱸ ᱫᱟᱨᱮ ᱪᱮᱛᱟᱱ ᱠᱷᱚᱱ ᱞᱮ ᱟᱬᱜᱚᱭᱮᱱᱟ᱾ ᱯᱟᱹᱥᱤ ᱜᱩᱴᱭᱟᱹᱣ ᱠᱷᱮᱛ ᱛᱮᱞᱮ ᱥᱮᱱ ᱮᱱᱟ᱾ ᱧᱮᱞᱟᱞᱮ ᱛᱤ ᱛᱮ ᱚᱪᱚᱜ ᱜᱤᱰᱤ ᱟᱠᱟᱫ ᱞᱮᱠᱟ ᱯᱟᱹᱥᱤ ᱫᱚ ᱠᱷᱮᱛ ᱠᱷᱚᱱ ᱟᱹᱰᱤ ᱥᱟᱺᱜᱤᱧ ᱨᱮ ᱢᱤᱫ ᱴᱷᱮᱱ ᱡᱟᱣᱨᱟ ᱟᱠᱟᱱᱟ᱾ ᱱᱚᱣᱟ ᱠᱚ ᱧᱮᱞ ᱠᱟᱛᱮ ᱢᱚᱱᱮ ᱨᱮ ᱠᱤᱨᱭᱟᱹᱧ ᱦᱟᱛᱟᱣ ᱩᱛᱟᱹᱨ ᱠᱮᱫᱟ, ᱟᱨ ᱡᱟᱦᱟᱱᱟᱜ ᱫᱚ ᱡᱟᱦᱟᱸ ᱜᱮ ᱦᱩᱭ ᱦᱚᱪᱚ, ᱵᱤᱨ ᱵᱩᱨᱩ ᱨᱮᱱ ᱪᱮᱬᱮ ᱪᱩᱯᱲᱤ ᱟᱨ ᱵᱤᱨ ᱡᱤᱭᱟᱹᱞᱤ ᱥᱮᱸᱫᱽᱨᱟ ᱫᱚ ᱛᱤᱥ ᱦᱚᱸ ᱟᱫᱚ ᱵᱟᱹᱧ ᱪᱟᱞᱟᱜᱼᱟ᱾ ᱟᱦᱟ ᱦᱟᱨᱤ ᱪᱟᱸᱫᱚ ᱵᱚᱸᱜᱟ, ᱴᱷᱟᱹᱠᱩᱨ ᱜᱚᱸᱥᱟᱭ, ᱱᱚᱣᱟ ᱡᱤᱵᱚᱱ ᱨᱮ ᱪᱮᱫ ᱮᱢ ᱧᱮᱞ ᱦᱚᱪᱚ ᱠᱤᱫᱤᱧᱟ? ᱡᱟᱦᱟᱸᱧ ᱧᱮᱞ ᱟᱱᱟ, ᱚᱱᱟ ᱫᱚ ᱱᱚᱣᱟ ᱡᱚᱱᱚᱢ ᱨᱮ ᱛᱤᱥ ᱦᱚᱸ ᱚᱦᱚᱧ ᱦᱤᱲᱤᱧ ᱠᱮᱭᱟ᱾ ᱤᱧᱟᱹᱜ ᱡᱟᱱᱟᱢ ᱫᱤᱥᱚᱢ, ᱵᱤᱨ ᱫᱤᱥᱚᱢ ᱨᱮᱱᱟᱜ ᱥᱚᱨᱚᱜᱽ ᱯᱩᱨᱤ ᱥᱚᱢᱟᱱ ᱯᱷᱩᱞᱡᱷᱳᱨ ᱵᱤᱨ, ᱥᱟᱭ ᱥᱟᱭ ᱤᱧ ᱡᱚᱦᱟᱨ ᱟᱢᱟ᱾ ᱟᱸᱡᱚᱢ ᱠᱮᱫ ᱛᱟᱵᱚᱱᱟᱯᱮ ᱦᱩᱰᱤᱧ ᱠᱟᱹᱦᱱᱤ ᱡᱷᱩᱨ ᱵᱤᱨ᱾ ᱞᱟᱹᱭ ᱠᱮᱫᱟᱭ ᱞᱚᱠᱠᱷᱚᱱ ᱪᱚᱸᱫᱽᱨᱚ ᱥᱚᱨᱮᱱ᱾